ᱚᱱᱚᱬᱦᱮ ᱨᱮᱭᱟᱜ ᱧᱩᱛᱩᱢ ᱥᱮᱸᱜᱮᱞ ᱦᱚᱵᱚᱨ ᱠᱟᱛᱮ ᱤᱧ ᱫᱟᱬᱟᱱ ᱠᱟᱱᱟ᱾ ᱚᱱᱚᱞᱤᱭᱟᱹ ᱢᱟᱱᱚᱛᱟᱱ ᱴᱷᱟᱠᱩᱨ ᱯᱨᱚᱥᱟᱫᱽ ᱢᱩᱨᱢᱩ᱾ ᱤᱧ ᱡᱚᱠᱷᱚᱱ ᱮᱵᱷᱮᱱᱚᱜ ᱟᱹᱧ ᱛᱟᱞᱟ ᱧᱤᱫᱟᱹ ᱜᱤᱫᱽᱨᱟᱹ ᱠᱚᱣᱟᱜ ᱨᱮᱸᱜᱮᱡ ᱨᱟᱜ ᱟᱸᱡᱚᱢ ᱛᱮ, ᱩᱱ ᱫᱚ ᱤᱧᱟᱹᱜ ᱡᱤᱣᱤ ᱛᱤᱧ ᱞᱚᱜᱼᱟ, ᱮᱫᱽᱨᱮ ᱟᱨ ᱦᱤᱨᱠᱟᱹ ᱛᱤᱧ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱟᱹ ᱫᱚ ᱥᱚᱢᱟᱡᱽ ᱵᱮᱵᱚᱥᱛᱷᱟ ᱪᱮᱛᱟᱱ, ᱡᱟᱦᱟᱸ ᱨᱮ ᱨᱮᱸᱜᱮᱡᱚᱜ ᱦᱚᱲ ᱫᱚ ᱨᱮᱸᱜᱮᱡ ᱜᱮ ᱟᱨ ᱠᱤᱯᱤᱥᱟᱹᱲ ᱫᱚ ᱠᱤᱥᱟᱹᱲ᱾ ᱡᱟᱦᱟᱸᱭᱟᱜ ᱢᱮᱱᱟᱜ ᱠᱷᱟᱱ ᱢᱮᱱᱟᱜ ᱜᱮ ᱟᱨ ᱵᱟᱹᱱᱩᱜ ᱟᱱ ᱦᱚᱲᱟᱜ ᱫᱚ ᱪᱮᱫ ᱦᱚᱸ ᱵᱟᱹᱱᱩᱜ᱾ ᱥᱚᱢᱟᱡᱽ ᱦᱚᱸ ᱱᱚᱝᱠᱟ ᱠᱚ ᱵᱟᱸᱫᱷᱟᱣ ᱡᱩᱛ ᱟᱠᱟᱫᱟ, ᱤᱧ ᱫᱚ ᱚᱱᱚᱫᱷᱚᱱ ᱵᱮᱵᱚᱥᱛᱷᱟ ᱨᱮᱭᱟᱜ ᱡᱚᱛᱚ ᱠᱷᱚᱱ ᱞᱟᱛᱟᱨ ᱨᱮ᱾ ᱠᱚᱪᱮ ᱠᱟᱬᱵᱟ ᱟᱨ ᱡᱷᱟᱵᱟ ᱜᱮ ᱤᱧᱟᱹᱜ ᱟᱹᱥᱩᱞᱚᱜ ᱥᱟᱯᱟᱵ ᱫᱚ᱾ ᱫᱟᱨᱮ ᱨᱮᱭᱟᱜ ᱜᱮ ᱨᱟᱥᱟ ᱡᱮᱵᱮᱫ ᱠᱟᱛᱮ ᱫᱟᱨᱮ ᱪᱮᱛᱟᱱ ᱫᱟᱨᱮ ᱵᱟᱧᱪᱟᱣ ᱛᱟᱦᱮᱱ ᱞᱮᱠᱟ ᱤᱧᱟᱹᱜ ᱫᱟᱨᱮ ᱡᱚᱢ ᱠᱟᱛᱮ ᱟᱨ ᱦᱚᱲ ᱫᱚ ᱯᱩᱸᱰ ᱜᱮ ᱞᱟᱸᱫᱟ ᱵᱟᱲᱟᱭ᱾ ᱨᱩᱱᱩ ᱨᱩᱱᱩ ᱛᱤᱧ ᱯᱚᱴᱚᱢ ᱫᱚᱦᱚ ᱟᱠᱟᱫ ᱛᱟᱦᱮᱸ ᱠᱟᱱ ᱵᱟᱸᱫᱤ ᱦᱳᱲᱳ ᱦᱚᱸ ᱛᱤᱱ ᱠᱚᱨᱮ ᱪᱚᱠᱚ ᱥᱩᱜ ᱪᱟᱵᱟᱭ ᱛᱤᱧᱟᱹ ᱟᱨ ᱤᱧ ᱫᱚ ᱮᱠᱮᱱ ᱛᱤ᱾ ᱤᱧ ᱦᱚᱸ ᱦᱚᱲ ᱠᱟᱹᱱᱟᱹᱧ᱾ ᱱᱚᱣᱟ ᱠᱟᱛᱷᱟ ᱫᱚ ᱪᱮᱛᱟᱱ ᱨᱮᱠᱚ ᱫᱩᱲᱩᱵ ᱟᱠᱟᱱ ᱦᱚᱲ ᱵᱟᱝ ᱠᱚ ᱟᱸᱜᱚᱪᱟ᱾ ᱚᱱᱟᱛᱮ ᱛᱤ ᱪᱩᱯᱩᱫ ᱠᱟᱛᱮ ᱱᱚᱝᱠᱟ ᱠᱤᱠᱤᱭᱟᱹ ᱥᱟᱱᱟᱧ, ᱤᱧ ᱦᱚᱸ ᱦᱚᱲ ᱠᱟᱹᱱᱟᱹᱧ᱾ ᱦᱚᱲ ᱞᱮᱠᱟ ᱠᱟᱛᱮ ᱵᱟᱧᱪᱟᱣ ᱨᱮᱭᱟᱜ ᱚᱫᱷᱤᱠᱟᱨ ᱫᱚ ᱤᱧᱟᱹᱜ ᱦᱚᱸ ᱢᱮᱱᱟᱜ ᱜᱮᱭᱟ᱾ ᱡᱟᱹᱛᱤ ᱫᱷᱚᱨᱚᱢ ᱨᱮᱭᱟᱜ ᱫᱚᱦᱟᱭ ᱛᱮᱫ ᱮᱢ ᱠᱟᱛᱮ ᱤᱧ ᱫᱚ ᱟᱫᱚ ᱚᱠᱚᱭ ᱦᱚᱸ ᱱᱚᱝᱠᱟ ᱞᱟᱛᱟᱨ ᱩᱛᱟᱹᱨ ᱞᱟᱛᱟᱨ ᱨᱮ ᱵᱟᱝ ᱠᱚ ᱫᱚᱦᱚ ᱠᱤᱧ᱾ ᱤᱧᱟᱹᱜ ᱱᱚᱣᱟ ᱟᱲᱟᱝ ᱫᱚ ᱯᱟᱥᱱᱟᱣ ᱠᱟᱱ ᱞᱮᱠᱟᱧ ᱟᱹᱭᱠᱟᱹᱣᱟ, ᱥᱩᱨ ᱠᱷᱚᱱ ᱥᱟᱺᱜᱤᱧ, ᱚᱱᱟ ᱠᱷᱚᱱ ᱦᱚᱸ ᱟᱹᱰᱤ ᱛᱮᱫ ᱥᱟᱺᱜᱤᱧ᱾ ᱤᱧ ᱫᱚ ᱛᱮᱦᱮᱧ ᱫᱚ ᱵᱷᱤᱛᱨᱤ ᱠᱷᱚᱱᱤᱧ ᱮᱵᱷᱮᱱ ᱟᱠᱟᱱ ᱞᱮᱠᱟᱧ ᱟᱹᱭᱠᱟᱹᱣ ᱮᱫᱟ᱾ ᱤᱧ ᱫᱚ ᱛᱮᱦᱮᱧ ᱫᱚ ᱵᱟᱝ ᱫᱚᱧ ᱥᱟᱱᱛᱟᱲ ᱠᱟᱱ ᱟᱨ ᱵᱟᱝ ᱫᱚ ᱠᱷᱮᱨᱣᱟᱲ ᱜᱮ᱾ ᱤᱧ ᱫᱚ ᱛᱮᱦᱮᱧ ᱫᱚ ᱦᱚᱲ ᱠᱟᱱ, ᱪᱟᱥᱟ ᱠᱟᱱ, ᱠᱟᱹᱢᱤ ᱠᱟᱛᱮ ᱟᱹᱥᱩᱞᱚᱜ ᱢᱚᱡᱽᱫᱩᱨ ᱠᱟᱱ᱾ ᱤᱧᱟᱜ ᱫᱟᱲᱮ ᱛᱮ ᱠᱟᱢᱟᱣ ᱛᱩᱫ ᱠᱷᱚᱱ ᱨᱮ ᱤᱧᱟᱜ ᱜᱮ ᱟᱹᱣᱫᱟᱹᱨᱤ ᱫᱚ ᱢᱮᱱᱟᱜᱼᱟ᱾ ᱠᱤᱯᱤᱥᱚᱨ ᱫᱚ ᱪᱮᱛᱟᱱ ᱨᱮ ᱫᱩᱲᱩᱵ ᱫᱩᱲᱩᱵ ᱤᱧᱟᱜ ᱠᱟᱢᱟᱣ ᱫᱷᱚᱱ ᱠᱚ ᱟᱹᱛᱤᱭᱟᱹᱣ ᱮᱫ ᱪᱮᱫᱟᱜ? ᱩᱱᱠᱩ ᱫᱟᱨᱟᱭ ᱛᱮᱜᱮ ᱤᱧ ᱫᱚ ᱱᱚᱝᱠᱟ ᱨᱮᱸᱜᱮᱡ᱾ ᱱᱚᱣᱟ ᱵᱮᱵᱚᱥᱛᱷᱟ ᱫᱚ ᱨᱟᱹᱯᱩᱫ ᱛᱮᱜᱮ ᱦᱩᱭᱩᱜᱼᱟ᱾ ᱤᱧ ᱫᱚ ᱡᱚᱠᱷᱚᱱ ᱨᱟᱜᱟᱹᱧ ᱨᱮᱸᱜᱮᱡ ᱛᱮ ᱡᱚᱢᱟᱜ ᱧᱩᱣᱟᱜ ᱞᱟᱹᱜᱤᱫ, ᱩᱱ ᱫᱚ ᱤᱧᱟᱜ ᱢᱩᱴᱷᱟᱹᱱ ᱫᱚ ᱮᱠᱟᱞ ᱛᱮ ᱵᱚᱫᱚᱞᱚᱜ ᱞᱮᱠᱟᱧ ᱟᱹᱭᱠᱟᱹᱣᱟ᱾ ᱟᱨᱥᱤ ᱨᱮ ᱧᱮᱞ ᱠᱟᱛᱮ ᱦᱚᱸ ᱩᱱ ᱫᱚ ᱤᱧ ᱠᱟᱹᱱᱟᱹᱧ ᱢᱮᱱᱛᱮ ᱤᱧ ᱫᱚ ᱵᱟᱹᱧ ᱤᱧᱤᱧ ᱧᱮᱞ ᱩᱨᱩᱢᱚᱜᱼᱟ᱾ ᱩᱱ ᱫᱚ ᱤᱧᱟᱜ ᱢᱩᱴᱷᱟᱹᱱ ᱫᱚ ᱵᱟᱲᱟᱭ ᱢᱮ ᱩᱯᱟᱹᱥ ᱛᱮ ᱢᱮᱱᱟᱭ, ᱠᱩᱞ ᱛᱟᱱᱟᱜ ᱞᱮᱠᱟ ᱜᱮ ᱧᱮᱞᱚᱜᱼᱟ᱾ ᱦᱩᱰᱨᱟᱣ ᱠᱟᱛᱮ ᱜᱟᱨᱡᱟᱣ ᱥᱟᱱᱟᱧᱟ, ᱠᱤᱯᱤᱥᱟᱬ ᱠᱚ ᱟᱯᱮ ᱫᱚ ᱯᱟᱯᱤ ᱠᱟᱹᱭᱫᱷᱤ, ᱡᱚᱢᱟᱜ ᱧᱩᱣᱟᱜ ᱯᱮ ᱮᱲᱮᱭᱤᱧ ᱠᱟᱱ ᱫᱚ, ᱟᱯᱮᱭᱟᱜ ᱫᱤᱱ ᱫᱚ ᱢᱩᱪᱟᱹᱫ ᱦᱮᱡ ᱟᱠᱟᱱᱟ᱾ ᱚᱱᱟ ᱟᱲᱟᱝ ᱛᱤᱧ ᱫᱚ ᱯᱟᱥᱱᱟᱣ ᱤᱫᱤᱜ ᱠᱟᱱᱟ, ᱡᱮᱢᱚᱱ ᱦᱚᱲ ᱠᱷᱚᱱ ᱥᱟᱺᱜᱤᱧ, ᱚᱱᱟ ᱠᱷᱚᱱ ᱦᱚᱸ ᱥᱟᱺᱜᱤᱧ ᱫᱷᱟᱹᱨᱛᱤ ᱨᱮᱭᱟᱜ ᱠᱚ ᱫᱤᱥᱟᱹ ᱠᱮᱫ ᱫᱤᱥᱟᱹ ᱪᱚᱴ ᱥᱮᱨᱢᱟ ᱦᱟᱹᱵᱤᱡ᱾ ᱤᱧ ᱡᱚᱠᱷᱚᱱ ᱨᱟᱜ ᱟᱹᱪᱩᱨᱟᱹᱧ ᱫᱩᱣᱟᱹᱨ ᱫᱩᱣᱟᱹᱨ ᱵᱤᱪᱟᱹᱨ ᱧᱟᱢ ᱟᱥᱛᱮ, ᱟᱨ ᱵᱤᱪᱟᱹᱨ ᱵᱟᱝ ᱤᱧ ᱧᱟᱢᱟ, ᱥᱤᱯᱟᱹᱦᱤ ᱠᱚᱦᱚᱸ ᱵᱮᱠᱩᱥᱩᱨ ᱠᱚ ᱫᱟᱞ ᱡᱟᱞᱟ ᱛᱤᱧᱟᱹ ᱡᱷᱟᱱᱴᱤ ᱨᱮ᱾ ᱥᱟᱶ ᱢᱚᱦᱟᱡᱚᱱ ᱠᱚ ᱠᱷᱩᱫᱟᱹᱣ ᱥᱮᱴᱮᱨᱤᱧᱟ ᱠᱩᱪᱤᱛ ᱠᱩᱞᱦᱤ ᱦᱟᱹᱵᱤᱡ, ᱟᱠᱚᱨᱮᱱ ᱜᱮ ᱠᱟᱹᱢᱤᱭᱟᱹ ᱤᱧ ᱛᱮᱭᱟᱨ ᱞᱟᱹᱜᱤᱫ᱾ ᱩᱱ ᱫᱚ ᱱᱚᱝᱠᱟᱧ ᱟᱹᱭᱠᱟᱹᱣᱟ, ᱦᱩᱞ ᱫᱚ ᱟᱨᱦᱚᱸ ᱥᱟᱹᱨᱫᱤ ᱞᱟᱹᱜᱤᱫ ᱦᱩᱞ ᱦᱟᱺᱰᱤ ᱫᱚ ᱚᱲᱟᱜ ᱚᱲᱟᱜ ᱜᱮ ᱤᱥᱤᱱ ᱟᱠᱟᱱ᱾ ᱤᱧᱟᱜ ᱚᱱᱛᱚᱨ ᱨᱮ ᱥᱮᱸᱜᱮᱞ ᱫᱚ ᱱᱚᱝᱠᱟ ᱡᱩᱞᱩᱜ ᱛᱮᱜᱮ ᱢᱮᱱᱟᱜᱼᱟ᱾ ᱟᱨ ᱵᱚᱛᱚᱨ ᱜᱮ ᱥᱮᱸᱜᱮᱞ ᱦᱚᱵᱚᱨ ᱠᱟᱛᱮ ᱤᱧ ᱫᱚᱧ ᱫᱟᱬᱟᱱ ᱠᱟᱱᱟ᱾